ᱡᱚᱦᱟᱨ᱾ ᱦᱮᱢᱵᱨᱚᱢ ᱴᱮᱠ ᱪᱮᱱᱮᱞ ᱨᱮ ᱟᱯᱮ ᱥᱟᱱᱟᱢ ᱠᱚ ᱟᱨᱦᱚᱸᱧ ᱟᱛᱟᱝ ᱫᱟᱨᱟᱢᱮᱫ ᱯᱮᱭᱟ᱾ ᱛᱮᱦᱮᱧ ᱵᱚᱱ ᱜᱟᱞᱢᱟᱨᱟᱣᱟ ᱢᱤᱫᱴᱟᱝ ᱡᱤᱭᱳ ᱯᱷᱳᱱ ᱵᱟᱵᱚᱛ ᱨᱮ᱾ ᱢᱤᱫᱴᱟᱝ ᱡᱤᱭᱳ ᱯᱷᱳᱱ ᱤᱧ ᱴᱷᱮᱱ ᱢᱮᱱᱟᱜᱼᱟ, ᱧᱮᱞ ᱫᱟᱲᱮᱭᱟᱜᱼᱟ ᱵᱚᱱ᱾ ᱱᱚᱣᱟ ᱵᱚᱱ ᱟᱱᱵᱚᱠᱥᱤᱝᱟ ᱟᱨ ᱵᱚᱱ ᱧᱮᱞᱟ ᱱᱚᱣᱟ ᱨᱮ ᱪᱮᱫ ᱪᱮᱫ ᱠᱚ ᱢᱮᱱᱟᱜᱼᱟ, ᱪᱮᱫ ᱪᱮᱫ ᱠᱚ ᱯᱷᱤᱪᱟᱨ ᱢᱮᱱᱟᱜᱼᱟ, ᱚᱱᱟ ᱵᱚᱱ ᱧᱮᱞᱟ ᱟᱨ ᱱᱚᱣᱟ ᱨᱮᱭᱟᱜ ᱯᱨᱚᱭᱳᱜᱽ ᱪᱮᱫ ᱞᱮᱠᱟ ᱠᱟᱱᱟ᱾ ᱫᱮᱞᱟ ᱛᱚᱵᱮ ᱵᱚᱱ ᱥᱴᱟᱨᱴ ᱞᱮᱜᱮ᱾ ᱱᱚᱣᱟ ᱵᱚᱱ ᱧᱮᱞ ᱫᱟᱲᱮᱭᱟᱜ ᱠᱟᱱᱟ ᱡᱤᱭᱳ ᱨᱮᱭᱟᱜ ᱯᱷᱳᱱ ᱠᱟᱱᱟ᱾ ᱟᱫᱚ ᱵᱚᱱ ᱧᱮᱞᱟ ᱱᱚᱣᱟ ᱵᱷᱤᱛᱨᱤ ᱨᱮ ᱪᱮᱫ ᱪᱮᱫ ᱠᱚ ᱢᱮᱱᱟᱜᱼᱟ᱾ ᱫᱮᱞᱟ ᱵᱚᱱ ᱡᱷᱤᱡ ᱞᱮᱜᱮ᱾ ᱱᱚᱣᱟ ᱫᱚ ᱱᱚᱛᱮ ᱠᱷᱚᱡ ᱡᱷᱤᱡᱚᱜᱼᱟ᱾ ᱧᱮᱞᱟᱵᱚᱱ ᱮᱦᱚᱵ ᱨᱮᱜᱮ ᱢᱤᱫᱴᱟᱝ ᱯᱷᱳᱱ ᱢᱮᱱᱟᱜᱼᱟ, ᱢᱤᱫᱴᱟᱝ ᱯᱷᱳᱱ ᱢᱮᱱᱟᱜᱼᱟ ᱡᱤᱭᱳ ᱨᱮᱭᱟᱜ, ᱟᱹᱰᱤ ᱵᱷᱟᱜᱮ ᱜᱮᱭᱟ ᱧᱮᱞ ᱨᱮᱫᱚ, ᱵᱞᱮᱠ ᱠᱟᱞᱟᱨ ᱨᱮᱭᱟᱜ ᱠᱟᱱᱟ᱾ ᱟᱨ ᱱᱚᱣᱟ ᱵᱷᱤᱛᱨᱤ ᱨᱮᱵᱚᱱ ᱧᱮᱞᱟ ᱟᱨ ᱪᱮᱫ ᱪᱮᱫ ᱠᱚ ᱢᱮᱱᱟᱜᱼᱟ᱾ ᱢᱤᱫᱴᱟᱝ ᱪᱟᱨᱡᱟᱨ ᱦᱚᱸ ᱢᱮᱱᱟᱜᱼᱟ᱾ ᱟᱨ ᱨᱟᱲᱟ ᱠᱟᱛᱮ ᱵᱚᱱ ᱧᱮᱞ ᱞᱮᱜᱮ ᱛᱤᱱᱟᱹᱜ ᱡᱮᱞᱮᱧᱟ᱾ ᱟᱹᱰᱤ ᱡᱮᱞᱮᱧ ᱜᱮᱭᱟ, ᱠᱚᱢ ᱥᱮ ᱠᱚᱢ 1 ᱢᱤᱴᱟᱨ ᱞᱮᱠᱟ ᱡᱮᱞᱮᱧᱟ᱾ ᱟᱨ ᱪᱮᱫ ᱪᱮᱫ ᱠᱚ ᱮᱢ ᱠᱟᱱᱟ ᱱᱚᱣᱟ ᱵᱷᱤᱛᱨᱤ ᱨᱮ ᱟᱨᱦᱚᱸ ᱵᱚᱱ ᱧᱮᱞ ᱞᱮᱜᱮ᱾ ᱢᱮᱱᱟᱜᱼᱟ, ᱟᱪᱪᱷᱟ, IMEI number ᱢᱮᱱᱟᱜᱼᱟ ᱱᱚᱣᱟ ᱨᱮ, ᱢᱤᱫᱴᱟᱝ ᱪᱤᱴᱷᱟᱹ ᱠᱚ ᱮᱢ ᱠᱟᱱᱟ᱾ ᱟᱨ ᱥᱚᱸᱜᱮ ᱨᱮ ᱤᱭᱩᱡᱟᱨ ᱢᱮᱱᱩᱣᱟᱞ ᱢᱮᱱᱟᱜᱼᱟ, ᱢᱤᱫᱴᱟᱝ ᱞᱟᱹᱴᱩ ᱜᱮ ᱠᱟᱜᱚᱡᱽ ᱢᱮᱱᱟᱜᱼᱟ᱾ ᱱᱚᱣᱟ ᱨᱮ ᱪᱮᱫ ᱪᱮᱫ ᱠᱚ ᱪᱤᱠᱟᱹᱭ ᱦᱩᱭᱩᱜᱼᱟ ᱟᱨ ᱪᱮᱫ ᱞᱮᱠᱟ ᱠᱟᱛᱮ ᱚᱱ ᱚᱯᱷ ᱦᱩᱭᱩᱜᱼᱟ, ᱪᱮᱫ ᱞᱮᱠᱟ ᱚᱯᱟᱨᱮᱴ ᱦᱩᱭᱩᱜᱼᱟ, ᱚᱱᱟ ᱠᱚ ᱮᱢ ᱠᱟᱫᱟ᱾ ᱟᱨ ᱵᱚᱱ ᱧᱮᱞᱟ ᱪᱮᱫ ᱢᱮᱱᱟᱜᱼᱟ᱾ ᱟᱨ ᱟᱪᱪᱷᱟ, ᱱᱚᱣᱟ ᱫᱚ ᱞᱮᱝᱜᱩᱭᱮᱡᱽ ᱵᱟᱠᱷᱨᱟ ᱠᱚ ᱮᱢ ᱠᱟᱫᱟ᱾ ᱥᱟᱱᱛᱷᱟᱞᱤ ᱞᱮᱝᱜᱩᱭᱮᱡᱽ ᱦᱚᱸ ᱱᱚᱣᱟ ᱨᱮ ᱢᱮᱱᱟᱜᱼᱟ᱾ ᱚᱞᱪᱤᱠᱤ ᱡᱚᱛᱚ ᱠᱷᱚᱡ ᱵᱷᱟᱜᱮ ᱠᱟᱛᱷᱟ ᱠᱟᱱᱟ, ᱡᱤᱭᱳ ᱯᱷᱳᱱ ᱨᱮ ᱚᱞᱪᱤᱠᱤ ᱛᱮᱦᱚᱸ ᱞᱮᱝᱜᱩᱭᱮᱡᱽ ᱠᱚ ᱮᱢ ᱠᱟᱫᱟ᱾ ᱧᱮᱞ ᱫᱟᱲᱮᱭᱟᱜᱼᱟ ᱵᱚᱱ, ᱱᱚᱣᱟ ᱨᱮ ᱮᱠᱫᱚᱢ ᱵᱮᱥᱴ ᱞᱮᱝᱜᱩᱭᱮᱡᱽ ᱢᱮᱱᱟᱜᱼᱟ ᱚᱞᱪᱤᱠᱤ ᱨᱮᱭᱟᱜ᱾ ᱱᱚᱰᱮ ᱵᱚᱱ ᱧᱮᱞ ᱧᱟᱢ ᱮᱫᱟ, ᱱᱚᱣᱟ ᱫᱚ ᱥᱟᱱᱛᱷᱟᱞᱤ ᱛᱮ ᱡᱟᱦᱟᱸᱭ ᱵᱚᱱ ᱵᱟᱲᱟᱭ ᱠᱷᱟᱡ ᱥᱟᱱᱛᱷᱟᱞᱤ ᱵᱚᱱ ᱪᱟᱞᱟᱣ ᱫᱟᱲᱮᱭᱟᱜᱼᱟ ᱱᱚᱣᱟ ᱢᱳᱵᱟᱭᱤᱞ ᱨᱮ᱾ ᱥᱟᱱᱛᱷᱟᱞᱤ ᱞᱮᱝᱜᱩᱭᱮᱡᱽ ᱦᱚᱸᱠᱚ ᱮᱢ ᱠᱟᱣᱫᱟ, ᱚᱞᱪᱤᱠᱤ᱾ ᱟᱨ ᱱᱚᱣᱟ ᱱᱟᱠᱷᱟ ᱯᱟᱧᱡᱟᱵᱤ ᱟᱨ ᱚᱱᱠᱟᱜᱮ ᱟᱭᱢᱟ ᱜᱚᱴᱮᱡ ᱵᱷᱟᱥᱟ ᱠᱚ ᱮᱢ ᱠᱟᱫᱟ ᱱᱚᱣᱟ ᱨᱮ᱾ ᱟᱨ ᱢᱤᱫᱴᱟᱝ ᱱᱟᱣᱟ ᱫᱚ ᱱᱚᱣᱟ ᱜᱤᱧ ᱧᱮᱞ ᱠᱮᱫᱟ ᱱᱚᱣᱟ ᱨᱮ, ᱡᱮ ᱚᱞᱪᱤᱠᱤ ᱞᱮᱝᱜᱩᱭᱮᱡᱽ ᱢᱮᱱᱟᱜᱼᱟ ᱱᱚᱣᱟ ᱨᱮ, ᱚᱞᱪᱤᱠᱤ ᱯᱷᱚᱱᱴ ᱢᱮᱱᱟᱜᱼᱟ ᱱᱚᱣᱟ ᱢᱳᱵᱟᱭᱤᱞ ᱨᱮ᱾ ᱟᱨ ᱵᱟᱹᱠᱤ ᱫᱚ ᱪᱮᱫ ᱦᱚᱸ ᱵᱟᱹᱱᱩᱜᱼᱟ ᱱᱚᱰᱮ᱾ ᱚᱱᱟ ᱨᱮᱭᱟᱜ ᱯᱷᱤᱪᱟᱨ ᱠᱚ ᱮᱢ ᱠᱟᱫᱟ, ᱡᱤᱭᱳ, ᱢᱟᱭ ᱡᱤᱭᱳ, ᱡᱤᱭᱳ ᱪᱮᱴ, ᱡᱤᱭᱳ ᱥᱤᱱᱮᱢᱟ, ᱡᱤᱭᱳ ᱢᱤᱭᱩᱡᱤᱠ, ᱡᱤᱭᱳ ᱴᱤᱵᱷᱤ᱾ ᱟᱨ ᱯᱟᱸᱪ ᱪᱷᱚᱴᱤ ᱟᱨᱦᱚᱸ ᱚᱱᱠᱟ ᱜᱮ ᱯᱷᱤᱪᱟᱨ ᱢᱮᱱᱟᱜᱼᱟ ᱱᱚᱣᱟ ᱨᱮ, ᱟᱨ ᱵᱟᱹᱠᱤ ᱫᱚ ᱪᱮᱫ ᱦᱚᱸ ᱵᱟᱹᱱᱩᱜᱼᱟ᱾ ᱟᱫᱚ ᱫᱮᱞᱟ ᱱᱚᱣᱟ ᱚᱱ ᱠᱟᱛᱮ ᱵᱚᱱ ᱧᱮᱞ ᱞᱮᱜᱮ ᱪᱮᱫ ᱞᱮᱠᱟ ᱢᱮᱱᱟᱜᱼᱟ᱾ ᱚᱱ ᱨᱮ ᱛᱷᱚᱲᱟ ᱴᱟᱭᱤᱢ ᱞᱟᱜᱟᱜᱼᱟ᱾ ᱧᱮᱞ ᱫᱟᱲᱮᱭᱟᱜᱼᱟ, ᱢᱳᱵᱟᱭᱤᱞ ᱯᱨᱚᱥᱮᱥ ᱨᱮ ᱢᱮᱱᱟᱜᱼᱟ ᱚᱱᱚᱜ ᱞᱟᱹᱜᱤᱫ᱾ ᱵᱚᱱ ᱧᱮᱞᱟ ᱛᱤᱱᱟᱹᱜ ᱜᱷᱟᱹᱲᱤᱡ ᱵᱟᱫ ᱚᱱᱚᱜ ᱠᱟᱱᱟ᱾ ᱟᱨ ᱱᱚᱣᱟ ᱨᱮ ᱴᱚᱨᱪ ᱦᱚᱸ ᱢᱮᱱᱟᱜᱼᱟ ᱥᱟᱢᱱᱮ ᱥᱮᱫ ᱨᱮ᱾ ᱚᱱᱚᱜ ᱞᱟᱹᱜᱤᱫᱚᱜ ᱠᱟᱱᱟ᱾ ᱞᱟᱜᱽᱵᱷᱟᱜᱽ ᱚᱱ ᱟᱠᱟᱱᱟ᱾ ᱧᱮᱞ, ᱛᱚᱵ ᱛᱚᱠ ᱵᱚᱱ ᱫᱚᱦᱚ ᱦᱟᱛᱟᱲ ᱠᱟᱜᱼᱟ᱾ ᱟᱨ ᱱᱚᱣᱟ ᱨᱮᱭᱟᱜ ᱯᱷᱤᱪᱟᱨ ᱵᱚᱱ ᱧᱮᱞ ᱦᱟᱛᱟᱲᱟ, ᱪᱮᱫ ᱪᱮᱫ ᱠᱚ ᱢᱮᱱᱟᱜᱼᱟ᱾ ᱱᱚᱣᱟ ᱨᱮᱫᱚ ᱮᱠᱴᱤᱵᱷᱮᱴ ᱥᱤᱢ ᱢᱮᱱᱟᱜᱼᱟ, ᱭᱟᱱᱤ ᱥᱤᱢ ᱞᱟᱜᱟᱣ ᱫᱚ ᱵᱟᱝ ᱦᱩᱭᱩᱜᱼᱟ, ᱱᱚᱣᱟ ᱨᱮᱫᱚ ᱤᱱᱵᱤᱞᱴ ᱥᱤᱢ ᱢᱮᱱᱟᱜᱼᱟ᱾ ᱡᱮᱥᱮ ᱞᱟᱦᱟ ᱧᱟᱢᱚᱜ ᱠᱟᱱ ᱛᱟᱦᱮᱱᱟ ᱨᱤᱞᱟᱭᱮᱱᱥ ᱨᱮᱭᱟᱜ ᱜᱮ CDMA mobile, ᱚᱱᱟ ᱨᱮᱦᱚᱸ ᱤᱱᱵᱤᱞᱴ ᱥᱤᱢ ᱛᱟᱦᱮᱱ ᱠᱟᱱ ᱛᱟᱦᱮᱱᱟ, ᱚᱱᱟ ᱨᱮ ᱪᱮᱛᱟᱱ ᱠᱷᱚᱱ ᱥᱤᱢ ᱞᱟᱜᱟᱣ ᱞᱟᱹᱜᱤᱫ ᱡᱟᱭᱜᱟ ᱫᱚ ᱵᱟᱝ ᱛᱟᱦᱮᱸ ᱠᱟᱱᱟ᱾ ᱱᱚᱣᱟ ᱦᱚᱸ ᱚᱱᱠᱟ ᱜᱮ᱾ ᱟᱨ ᱵᱚᱱ ᱧᱮᱞᱟ, ᱚᱱ ᱮᱱᱟ, ᱟᱹᱰᱤ ᱢᱚᱡᱽ ᱰᱤᱥᱯᱞᱮ ᱠᱟᱱᱟ᱾ ᱟᱨ ᱱᱚᱣᱟ ᱫᱚ, ᱟᱪᱪᱷᱟ, ᱱᱚᱣᱟ ᱫᱚ ᱥᱤᱞ ᱠᱟᱱᱟ, ᱪᱷᱟᱰᱟᱣ ᱫᱟᱲᱮᱭᱟᱜᱼᱟ ᱵᱚᱱ ᱱᱤᱛᱚᱜ᱾ ᱟᱨ ᱟᱭᱢᱟ ᱥᱮᱴᱤᱝᱥ ᱢᱮᱱᱟᱜᱼᱟ ᱱᱚᱣᱟ ᱨᱮ᱾ ᱟᱨ ᱱᱚᱣᱟ ᱫᱚ ᱵᱷᱟᱜᱮ ᱜᱮᱭᱟ ᱯᱷᱳᱱ ᱞᱟᱹᱜᱤᱫ, ᱥᱮ ᱱᱮᱴᱣᱟᱨᱠ ᱦᱚᱸ ᱟᱹᱰᱤ ᱢᱚᱡᱽ ᱛᱟᱦᱮᱱ ᱠᱟᱱᱟ, ᱴᱟᱣᱟᱨ ᱦᱚᱸ ᱮᱠᱫᱚᱢ ᱵᱮᱥᱴ ᱛᱟᱦᱮᱱ ᱠᱟᱱᱟ᱾ ᱟᱨ 4G set ᱠᱟᱱᱟ᱾ ᱟᱨ ᱡᱟᱫᱟ ᱫᱟᱢ ᱵᱟᱹᱱᱩᱜᱼᱟ, ᱠᱤᱨᱤᱧ ᱫᱟᱲᱮᱭᱟᱜᱼᱟ ᱵᱚᱱ᱾ ᱱᱚᱣᱟ ᱵᱟᱡᱟᱨ ᱨᱮ 1600 ᱴᱟᱠᱟ ᱛᱮ ᱧᱟᱢᱚᱜ ᱠᱟᱱᱟ, 1600 ᱴᱟᱠᱟ ᱛᱮᱜᱮ ᱤᱧ ᱦᱚᱸᱧ ᱠᱤᱨᱤᱧ ᱠᱟᱫᱟ᱾ ᱭᱟᱱᱤ ᱱᱚᱣᱟ ᱨᱮ 84 ᱫᱤᱱ ᱨᱮᱭᱟᱜ ᱵᱷᱮᱞᱤᱰᱤᱴᱤ ᱦᱚᱸ ᱢᱮᱱᱟᱜᱼᱟ, ᱯᱟᱨ ᱰᱮ 1.5 GB data ᱟᱨ ᱟᱱᱞᱤᱢᱤᱴᱮᱰ ᱠᱚᱞ ᱟᱨ ᱯᱟᱨ ᱰᱮ 100 SMS ᱦᱚᱸ ᱛᱟᱦᱮᱱ ᱠᱟᱱᱟ᱾ ᱛᱚ ᱜᱷᱟᱴᱟ ᱵᱟᱹᱱᱩᱜᱼᱟ, ᱮᱭᱥᱮ ᱦᱚᱸ ᱵᱟᱡᱟᱨ ᱨᱮ ᱨᱤᱪᱟᱨᱡᱽ ᱨᱮᱭᱟᱜ 399 ᱴᱟᱠᱟ ᱞᱟᱜᱟᱜ ᱠᱟᱱᱟ 84 ᱫᱤᱱ ᱞᱟᱹᱜᱤᱫ᱾ ᱟᱨ ᱱᱚᱣᱟ ᱨᱮᱫᱚ ᱚᱱᱟ ᱠᱚᱫᱚ ᱯᱷᱨᱤ ᱜᱮ ᱢᱮᱱᱟᱜᱼᱟ 84 ᱫᱤᱱ ᱦᱟᱹᱵᱤᱡ᱾ ᱛᱚ ᱧᱮᱞ ᱠᱮᱫᱟ ᱵᱚᱱ ᱱᱚᱣᱟ ᱵᱷᱤᱛᱨᱤ ᱨᱮ ᱪᱮᱫ ᱪᱮᱫ ᱠᱚ ᱢᱮᱱᱟᱜᱼᱟ᱾ ᱱᱚᱣᱟ ᱨᱮᱫᱚ ᱢᱤᱫᱴᱟᱝ ᱵᱷᱟᱜᱮᱭᱟᱜ ᱱᱚᱣᱟ ᱜᱤᱧ ᱧᱮᱞ ᱠᱮᱫᱟ ᱡᱮ ᱥᱟᱱᱛᱷᱟᱞᱤ ᱞᱮᱝᱜᱩᱭᱮᱡᱽ ᱦᱚᱸ ᱢᱮᱱᱟᱜᱼᱟ ᱱᱚᱣᱟ ᱨᱮ, ᱚᱞᱪᱤᱠᱤ ᱯᱷᱚᱱᱴ ᱢᱮᱱᱟᱜᱼᱟ᱾ ᱟᱢ ᱚᱞᱪᱤᱠᱤ ᱛᱮ ᱥᱮᱴᱤᱝ ᱠᱟᱛᱮ ᱱᱚᱣᱟ ᱯᱷᱳᱱᱮᱢ ᱪᱟᱞᱟᱣ ᱫᱟᱲᱮᱭᱟᱜᱼᱟ᱾ ᱚᱱᱟ ᱢᱤᱫᱴᱟᱝ ᱱᱚᱣᱟ ᱨᱮ ᱱᱟᱣᱟ ᱯᱷᱤᱪᱟᱨ ᱢᱮᱱᱟᱜᱼᱟ᱾ ᱟᱨ ᱵᱟᱹᱠᱤ ᱫᱚ ᱴᱷᱤᱠ ᱜᱮᱭᱟ ᱡᱚᱛᱚ ᱜᱮ᱾ ᱟᱭᱢᱟ ᱟᱭᱢᱟ ᱯᱷᱤᱪᱟᱨ ᱦᱚᱸ ᱢᱮᱱᱟᱜᱼᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱ ᱠᱷᱟᱡ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱥᱤᱫᱷᱟᱹ ᱨᱮᱜᱮ ᱵᱮᱞ ᱟᱭᱠᱚᱱ ᱢᱮᱱᱟᱜᱼᱟ, ᱚᱱᱟ ᱫᱟᱵᱟᱣ ᱦᱚᱸ ᱫᱤᱥᱟᱹᱭ ᱛᱟᱵᱚᱱ ᱯᱮ᱾ ᱢᱟ ᱛᱚᱵᱮ ᱛᱮᱦᱮᱧ ᱫᱚ ᱡᱚᱦᱟᱨ᱾